ᱥᱟᱱᱟᱢ ᱠᱚᱜᱮ ᱡᱚᱦᱟᱨ᱾ ᱛᱮᱦᱮᱧ 9 ᱟᱜᱚᱥᱴ, ᱛᱚ ᱥᱟᱱᱟᱢ ᱠᱚᱴᱷᱮᱱ ᱜᱮ ᱡᱮᱜᱮᱛ ᱟᱹᱫᱤᱵᱟᱹᱥᱤ ᱢᱟᱦᱟ ᱥᱟᱨ ᱠᱚᱜ ᱥᱟᱹᱜᱩᱱ ᱠᱚᱜ ᱢᱟ᱾ ᱛᱮᱦᱮᱧ ᱞᱮᱠᱟᱱ ᱥᱟᱹᱜᱩᱱ ᱫᱤᱱ ᱨᱮ ᱟᱯᱮᱧ ᱵᱟᱰᱟᱭ ᱦᱚᱪᱚ ᱯᱮ ᱛᱟᱵᱚᱱᱟ, ᱢᱚᱱᱮᱨᱮ ᱟᱹᱰᱤ ᱨᱟᱹᱥᱠᱟᱹᱧ ᱟᱹᱭᱠᱟᱹᱣᱮᱜᱼᱟ, ᱜᱚᱨᱚᱵᱤᱧ ᱟᱹᱭᱠᱟᱹᱣᱮᱜᱼᱟ, ᱫᱤᱞ ᱫᱟᱲᱮᱧ ᱟᱹᱭᱠᱟᱹᱣᱮᱜᱼᱟ᱾ ᱡᱟᱹᱱᱤᱡ ᱠᱷᱟᱱ ᱟᱯᱮ ᱦᱚᱸ ᱚᱱᱟ ᱠᱷᱚᱵᱚᱨ ᱯᱮ ᱵᱟᱰᱟᱭ ᱞᱮᱠᱷᱟᱱ ᱟᱯᱮ ᱦᱚᱸ ᱚᱱᱠᱟ ᱜᱮᱯᱮ ᱟᱹᱭᱠᱟᱹᱣᱟ᱾ ᱥᱠᱨᱤᱱ ᱨᱮ ᱧᱮᱞᱚᱜ ᱠᱟᱱ ᱜᱩᱜᱩᱞ ᱢᱮᱯ ᱨᱮ ᱟᱵᱚᱣᱟᱜ ᱡᱟᱦᱮᱨ ᱠᱚ ᱧᱮᱞ ᱛᱟᱵᱚᱱ ᱯᱮ᱾ ᱟᱥᱟᱢ ᱯᱩᱨᱩᱵ ᱱᱟᱠᱷᱟ ᱠᱷᱚᱱ ᱯᱚᱪᱷᱤᱢ ᱱᱟᱠᱷᱟ, ᱩᱛᱛᱚᱨ ᱵᱚᱝᱜᱚ, ᱫᱚᱠᱠᱷᱤᱱ ᱵᱚᱝᱜᱚ, ᱵᱤᱦᱟᱨ, ᱡᱷᱟᱲᱠᱷᱚᱸᱰ, ᱳᱰᱤᱥᱟ, ᱛᱮᱞᱮᱝᱜᱟᱱᱟ, ᱛᱟᱢᱤᱞᱱᱟᱲᱩ, ᱠᱮᱨᱟᱞᱟ, ᱠᱚᱨᱱᱟᱴᱚᱠᱟ, ᱢᱚᱦᱟᱨᱟᱥᱴᱨᱚ, ᱜᱩᱡᱽᱨᱟᱴ, ᱦᱤᱢᱟᱪᱚᱞ ᱯᱨᱚᱫᱮᱥ, ᱨᱟᱡᱚᱥᱛᱷᱟᱱ, ᱩᱛᱛᱚᱨᱟᱠᱷᱚᱸᱰ, ᱩᱛᱛᱚᱨ ᱯᱨᱚᱫᱮᱥ, ᱵᱷᱟᱨᱚᱛ ᱨᱮᱱᱟᱜ ᱡᱟᱹᱥᱛᱤ ᱠᱟᱭ ᱯᱚᱱᱚᱛ ᱨᱮᱜᱮ ᱟᱵᱚᱣᱟᱜ ᱡᱟᱦᱮᱨ ᱜᱟᱲ ᱧᱮᱞᱚᱜ ᱠᱟᱱᱟ᱾ ᱟᱹᱰᱤ ᱦᱚᱲᱟᱜ ᱢᱚᱱᱮ ᱨᱮᱜᱮ ᱠᱚᱱᱥᱮᱯᱴ ᱱᱚᱣᱟ ᱛᱟᱦᱮᱸ ᱠᱟᱱᱟ ᱡᱮ ᱟᱵᱚ ᱫᱚ ᱵᱩᱨᱩ ᱡᱟᱯᱟᱜ ᱵᱤᱨ ᱫᱷᱟᱨᱮ ᱠᱚᱨᱮ ᱛᱟᱦᱮᱱ ᱦᱚᱲ ᱠᱟᱱᱟ ᱵᱚ, ᱮᱱᱠᱷᱟᱱ ᱡᱟᱦᱮᱨ ᱚᱠᱟ ᱠᱚᱨᱮ ᱦᱩᱭᱩᱜᱼᱟ? ᱴᱷᱤᱠ ᱚᱱᱟ ᱠᱚᱨᱮ ᱜᱮ ᱦᱩᱭᱩᱜᱼᱟ᱾ ᱢᱮᱱᱠᱷᱟᱱ ᱵᱟᱝ, ᱛᱮᱦᱮᱧ ᱜᱩᱜᱩᱞ ᱢᱮᱯ ᱟᱵᱚᱣᱟᱜ ᱵᱷᱩᱞᱮ ᱨᱟᱹᱯᱩᱫ ᱟᱠᱟᱫᱼᱟ᱾ ᱵᱷᱟᱨᱚᱛ ᱫᱤᱥᱚᱢ ᱨᱮ ᱡᱮᱞᱮᱠᱟ ᱟᱵᱚ ᱵᱚ ᱯᱟᱥᱱᱟᱣ ᱟᱠᱟᱱᱟ, ᱡᱟᱦᱮᱨ ᱛᱷᱟᱱ ᱦᱚᱸ ᱥᱮ ᱡᱟᱦᱮᱨ ᱜᱟᱲ ᱦᱚᱸ ᱚᱱᱠᱟ ᱜᱮᱵᱚ ᱯᱟᱥᱱᱟᱣ ᱟᱠᱟᱫᱼᱟ᱾ ᱥᱟᱹᱨᱤᱜᱮ ᱠᱚᱲᱟᱢ ᱫᱟᱹᱨᱭᱟᱹ ᱜᱚᱫᱚᱜᱼᱟ᱾ ᱛᱚᱵᱮ ᱡᱟᱦᱮᱨ ᱜᱟᱲ ᱢᱟᱨᱠᱤᱝ ᱥᱟᱶ ᱥᱟᱶᱛᱮ ᱟᱨ ᱠᱤᱪᱷᱤ ᱜᱟᱱ ᱵᱚᱱ ᱠᱟᱹᱢᱤᱭᱟᱜ ᱠᱷᱟᱱ ᱟᱨ ᱠᱟᱹᱴᱤᱡ ᱱᱟᱯᱟᱭ ᱧᱚᱜᱚᱜᱼᱟ᱾ ᱛᱚ ᱚᱱᱟᱜᱮ ᱰᱤᱴᱮᱞᱥ ᱨᱮ ᱥᱠᱨᱤᱱ ᱨᱤᱧ ᱩᱫᱩᱜ ᱟᱵᱚᱱ ᱠᱟᱱᱟ, ᱧᱮᱞ ᱧᱚᱜ ᱢᱟᱵᱚᱱ᱾ ᱜᱩᱜᱩᱞ ᱢᱮᱯ ᱨᱮ ᱡᱟᱦᱮᱨ ᱛᱷᱟᱱ ᱨᱮ ᱡᱚᱠᱷᱚᱱ ᱦᱚᱲ ᱠᱚ ᱵᱷᱤᱡᱤᱴᱟ, ᱮᱱᱠᱷᱟᱱ ᱜᱮ ᱚᱸᱰᱮ ᱡᱟᱛᱮ ᱦᱚᱲ ᱚᱱᱟ ᱡᱟᱦᱮᱨ ᱨᱮᱱᱟᱜ ᱪᱤᱛᱟᱹᱨ ᱠᱚ ᱧᱮᱞ ᱫᱟᱲᱮᱭᱟᱜ ᱢᱟ, ᱟᱨ ᱵᱟᱝᱠᱷᱟᱱ ᱚᱱᱟ ᱡᱟᱦᱮᱨ ᱨᱮᱱᱟᱜ ᱥᱩᱨ ᱥᱩᱯᱩᱨ ᱡᱟᱭᱜᱟ ᱠᱚ ᱧᱮᱞ ᱫᱟᱲᱮᱭᱟᱜ ᱢᱟ᱾ ᱚᱱᱟ ᱞᱟᱹᱜᱤᱫ ᱛᱮ ᱟᱯᱮ ᱡᱟᱦᱟᱸᱭ ᱡᱟᱦᱮᱨ ᱥᱩᱨ ᱨᱮᱯᱮ ᱛᱟᱦᱮᱱᱟ ᱥᱮ ᱵᱟᱝᱠᱷᱟᱱ ᱡᱟᱦᱮᱨ ᱨᱮ ᱥᱮᱱ ᱠᱟᱛᱮ ᱱᱟᱯᱟᱭ ᱠᱮᱢᱮᱨᱟ ᱛᱮ ᱥᱮ ᱵᱟᱝᱠᱷᱟᱱ ᱵᱷᱟᱹᱜᱤ ᱨᱮᱡᱩᱞᱮᱥᱚᱱ ᱢᱳᱵᱟᱭᱤᱞ ᱠᱮᱢᱮᱨᱟ ᱛᱮ ᱡᱟᱦᱮᱨ ᱛᱷᱟᱱ ᱨᱮᱱᱟᱜ ᱯᱷᱳᱴᱳ ᱠᱞᱤᱠ ᱠᱟᱛᱮ, ᱟᱨ ᱵᱟᱝᱠᱷᱟᱱ ᱡᱟᱦᱟᱸ ᱧᱮᱞ ᱡᱚᱝ ᱞᱮᱠᱟᱱ ᱡᱟᱦᱟᱱ ᱫᱟᱨᱮ ᱱᱟᱹᱲᱤ ᱠᱚ ᱢᱮᱱᱟᱜ ᱠᱷᱟᱱ ᱚᱱᱟ ᱠᱚ ᱠᱞᱤᱠ ᱠᱟᱛᱮ, ᱟᱨ ᱵᱟᱝᱠᱷᱟᱱ ᱡᱟᱦᱮᱨ ᱵᱚᱞᱚ ᱜᱚᱫᱚᱜ ᱜᱮᱴ, ᱚᱱᱟ ᱨᱮᱱᱟᱜ ᱯᱷᱳᱴᱳ ᱠᱞᱤᱠ ᱠᱟᱛᱮ ᱚᱱᱟ ᱯᱮ ᱟᱯᱞᱳᱰ ᱛᱟᱵᱚᱱᱟ᱾ ᱛᱚ ᱚᱱᱟ ᱞᱟᱹᱜᱤᱫ ᱯᱨᱚᱥᱮᱥ ᱦᱩᱭᱱᱟ, ᱡᱟᱦᱟᱸ ᱡᱤᱢᱮᱞ ᱛᱮᱜᱮ ᱜᱩᱜᱩᱞ ᱢᱮᱯ ᱨᱮ ᱥᱟᱭᱤᱱ ᱤᱱ ᱠᱟᱛᱮ ᱚᱱᱟ ᱡᱟᱦᱮᱨ ᱟᱭᱠᱚᱱ ᱨᱮ ᱡᱚᱴᱮᱫ ᱞᱮᱠᱷᱟᱱ ᱜᱮ ᱞᱟᱛᱟᱨ ᱯᱟᱦᱴᱟ ᱨᱮ ᱚᱱᱟ ᱡᱟᱦᱮᱨ ᱨᱮᱱᱟᱜ ᱧᱩᱛᱩᱢ ᱧᱮᱞᱚᱜᱼᱟ᱾ ᱚᱱᱟ ᱨᱮ ᱯᱟᱹᱨᱤ ᱡᱚᱴᱮᱫ ᱞᱮᱠᱷᱟᱱ ᱟᱨ ᱢᱤᱫᱴᱟᱝ ᱯᱮᱡᱽ ᱨᱟᱲᱟᱜᱼᱟ᱾ ᱚᱸᱰᱮ ᱮᱰ ᱯᱷᱳᱴᱳᱡᱽ ᱡᱚᱴᱮᱫ ᱞᱮᱠᱷᱟᱱ ᱟᱨ ᱢᱤᱫᱴᱟᱝ ᱯᱮᱡᱽ ᱨᱟᱲᱟᱜᱼᱟ᱾ ᱚᱸᱰᱮ ᱚᱠᱟ ᱯᱷᱳᱴᱳ ᱠᱚᱯᱮ ᱠᱮᱯᱪᱟᱨ ᱞᱮᱫ ᱫᱚ, ᱚᱱᱟ ᱯᱷᱳᱴᱳ ᱟᱯᱞᱳᱰ ᱛᱟᱵᱚᱱ ᱯᱮ᱾ ᱤᱱᱟᱹ ᱛᱟᱭᱚᱢ ᱚᱱᱟ ᱯᱷᱳᱴᱳ ᱞᱟᱛᱟᱨ ᱨᱮ ᱯᱷᱳᱴᱳ ᱨᱮᱱᱟᱜ ᱴᱟᱭᱴᱮᱞ ᱚᱞ ᱦᱩᱭᱩᱜᱼᱟ᱾ ᱡᱟᱦᱟᱸ ᱯᱷᱳᱴᱳ ᱯᱮ ᱠᱮᱯᱪᱟᱨ ᱟᱠᱟᱫ ᱥᱮ ᱡᱟᱦᱟᱸ ᱯᱷᱳᱴᱳ ᱯᱮ ᱟᱯᱞᱳᱰ ᱟᱠᱟᱫᱼᱟ, ᱚᱱᱟ ᱨᱮᱱᱟᱜ ᱚᱸᱰᱮ ᱰᱤᱥᱠᱨᱤᱯᱥᱚᱱ ᱦᱩᱰᱤᱧ ᱢᱟᱪᱷᱟᱛᱮ ᱚᱞ ᱛᱟᱵᱚᱱ ᱯᱮ᱾ ᱛᱚᱵᱮ ᱟᱱᱟᱝ ᱰᱟᱱ ᱵᱟᱴᱚᱱ ᱮᱠᱴᱤᱵᱷᱚᱜᱼᱟ᱾ ᱪᱮᱛᱟᱱ ᱨᱮᱱᱟᱜ ᱡᱚᱡᱚᱢ ᱯᱟᱦᱴᱟ ᱨᱮ ᱡᱟᱦᱟᱸ ᱰᱟᱱ ᱵᱟᱴᱚᱱ ᱢᱮᱱᱟᱜᱼᱟ, ᱚᱱᱟ ᱡᱚᱴᱮᱫᱟᱜ ᱠᱷᱟᱱ ᱜᱮ ᱠᱚᱢᱯᱞᱤᱴ ᱮᱱᱟ ᱥᱮ ᱯᱩᱨᱟᱹᱣ ᱮᱱᱟ᱾ ᱟᱨ ᱫᱚᱥᱟᱨ ᱫᱚ ᱦᱩᱭᱱᱟ, ᱚᱱᱮ ᱡᱟᱦᱟᱸ ᱨᱮ ᱨᱮᱴ ᱮᱱᱰ ᱨᱤᱵᱷᱤᱭᱩ ᱚᱞ ᱟᱠᱟᱱ, ᱚᱱᱟ ᱞᱟᱛᱟᱨ ᱨᱮ ᱢᱚᱬᱮ ᱜᱚᱴᱟᱝ ᱤᱯᱤᱞ ᱠᱚ ᱧᱮᱞᱚᱜ ᱠᱟᱱ, ᱚᱱᱟ ᱨᱮ ᱟᱯᱮ ᱪᱮᱫ ᱞᱮᱠᱟ ᱯᱮ ᱢᱚᱱᱮᱭᱟ, ᱚᱱᱟ ᱡᱟᱭᱜᱟ ᱧᱮᱞ ᱠᱟᱛᱮ ᱛᱤᱱᱟᱹᱜ ᱥᱴᱟᱨ ᱯᱮ ᱮᱢᱟ, 5 ᱥᱮ 4 ᱥᱮ 3 ᱥᱮ 2 ᱥᱮ 1, ᱚᱱᱠᱟ ᱯᱮ ᱮᱢ ᱫᱟᱲᱮᱭᱟᱜᱼᱟ᱾ ᱛᱚᱵᱮ ᱟᱥᱚᱜ ᱟᱹᱧ ᱡᱟᱹᱥᱛᱤ ᱠᱟᱭ ᱡᱩᱫᱤ ᱯᱮ ᱵᱟᱰᱟᱭ ᱟᱠᱟᱫ ᱜᱮᱭᱟ ᱱᱚᱣᱟ ᱫᱚ ᱴᱷᱟᱹᱣᱠᱟᱹ ᱡᱟᱭᱜᱟ ᱠᱟᱱᱟ, ᱛᱟᱦᱚᱞᱮ ᱠᱷᱟᱱ 5 ᱥᱴᱟᱨ ᱵᱟᱝᱠᱷᱟᱱ 4 ᱥᱴᱟᱨ ᱯᱮ ᱮᱢ ᱫᱟᱲᱮᱭᱟᱜᱼᱟ᱾ ᱤᱱᱟᱹᱠᱷᱟᱱ ᱡᱟᱦᱟᱸᱭ ᱵᱷᱤᱡᱤᱴᱟᱨ ᱠᱚ ᱥᱮ ᱡᱟᱦᱟᱸᱭ ᱱᱚᱣᱟ ᱠᱚᱠᱚ ᱧᱮᱞᱟ, ᱩᱱᱠᱩ ᱠᱚ ᱵᱩᱡᱷᱟᱹᱣ ᱫᱟᱲᱮᱭᱟᱜᱼᱟ ᱢᱮᱱᱛᱮ ᱡᱮ ᱱᱚᱣᱟ ᱫᱚ ᱡᱮᱱᱩᱭᱤᱱ ᱠᱟᱱ ᱜᱮᱭᱟ ᱢᱮᱱᱛᱮ᱾ ᱚᱱᱟ ᱥᱟᱶᱛᱮ ᱚᱸᱰᱮ ᱟᱨᱦᱚᱸ ᱠᱚᱢᱮᱱᱴ ᱨᱮᱱᱟᱜ ᱚᱯᱥᱚᱱ ᱦᱚᱸ ᱛᱟᱦᱮᱱᱟ ᱥᱮ ᱨᱤᱵᱷᱤᱭᱩ ᱮᱢ ᱨᱮᱱᱟᱜ ᱡᱟᱭᱜᱟ ᱦᱚᱸ ᱛᱟᱦᱮᱱᱟ, ᱚᱸᱰᱮ ᱟᱯᱮ ᱨᱤᱵᱷᱤᱭᱩ ᱦᱚᱸᱯᱮ ᱮᱢ ᱫᱟᱲᱮᱭᱟᱜ ᱛᱟᱵᱚᱱᱟ᱾ ᱤᱱᱟᱹᱠᱷᱟᱱ ᱟᱞᱮ ᱠᱚᱦᱚᱸ ᱟᱯᱮ ᱚᱸᱰᱮᱱᱟᱜ ᱴᱷᱟᱶ ᱞᱮ ᱧᱮᱞ ᱫᱟᱲᱮᱭᱟᱜᱼᱟ ᱥᱮ ᱧᱮᱞ ᱨᱮᱱᱟᱜ ᱫᱟᱣ ᱞᱮ ᱧᱟᱢᱟ, ᱟᱨ ᱟᱯᱮ ᱠᱚᱦᱚᱸ ᱟᱞᱮ ᱱᱚᱛᱮᱱᱟᱜ ᱡᱟᱦᱮᱨ ᱨᱮᱱᱟᱜ ᱴᱷᱟᱶ ᱯᱮ ᱧᱮᱞ ᱧᱟᱢ ᱛᱟᱵᱚᱱᱟ᱾ ᱟᱨ ᱢᱤᱫᱴᱟᱝ ᱠᱟᱛᱷᱟ, ᱧᱮᱞ ᱠᱮᱜᱼᱟᱹᱧ ᱟᱹᱰᱤᱜᱟᱱ ᱡᱟᱦᱮᱨ ᱨᱮᱭᱟᱜ ᱧᱩᱛᱩᱢ ᱜᱮ ᱟᱞᱮ ᱡᱟᱦᱮᱨ ᱢᱮᱱᱛᱮ ᱚᱞ ᱟᱠᱟᱱᱟ᱾ ᱟᱫᱚ ᱤᱧ ᱡᱟᱦᱟᱸ ᱚᱱᱟ ᱵᱷᱤᱰᱤᱭᱳᱧ ᱵᱮᱱᱟᱣ ᱞᱮᱜᱼᱟ, ᱚᱱᱟ ᱨᱮᱫᱚ ᱟᱞᱮ ᱡᱟᱦᱮᱨ ᱫᱚ ᱮᱠᱡᱟᱢᱯᱚᱞ ᱞᱮᱠᱟᱛᱤᱧ ᱫᱚᱦᱚ ᱞᱮᱜᱼᱟ᱾ ᱟᱫᱚ ᱚᱱᱟ ᱟᱞᱮ ᱡᱟᱭᱜᱟ ᱨᱮᱫᱚ ᱟᱯᱮ ᱟᱹᱛᱩ ᱨᱮᱱᱟᱜ ᱧᱩᱛᱩᱢ ᱥᱮ ᱟᱯᱮ ᱴᱚᱞᱟ ᱨᱮᱱᱟᱜ ᱧᱩᱛᱩᱢ ᱥᱮ ᱟᱯᱮ ᱠᱚᱞᱚᱱᱤ ᱨᱮᱭᱟᱜ ᱧᱩᱛᱩᱢ ᱮᱢ ᱨᱮᱱᱟᱜ ᱠᱟᱛᱷᱟ ᱞᱟᱹᱭ ᱞᱮᱱᱟ᱾ ᱦᱚᱭᱛᱳ ᱡᱟᱦᱟᱱᱟᱜ ᱠᱟᱨᱚᱱ ᱛᱮᱜᱮ ᱵᱟᱵᱚᱱ ᱵᱩᱡᱷᱟᱹᱣ ᱜᱚᱫ ᱟᱠᱟᱫᱼᱟ᱾ ᱟᱫᱚ ᱮᱱᱦᱚᱸ ᱡᱩᱫᱤ ᱟᱯᱮ ᱚᱱᱟ ᱵᱚᱫᱚᱞ ᱟᱹᱨᱩ ᱯᱮ ᱠᱷᱚᱡᱟ, ᱛᱟᱦᱚᱞᱮ ᱚᱸᱰᱮ ᱨᱤᱱᱮᱢ ᱢᱮᱱᱛᱮ ᱥᱮ ᱮᱰᱤᱴ ᱢᱮᱱᱛᱮ ᱡᱟᱭᱜᱟ ᱢᱮᱱᱟᱜᱼᱟ, ᱱᱟᱦᱟᱜ ᱯᱟᱸᱡᱟᱭ ᱛᱟᱵᱚᱱ ᱯᱮ᱾ ᱡᱩᱫᱤ ᱵᱟᱯᱮ ᱵᱩᱡᱷᱟᱹᱣ ᱫᱟᱲᱮᱭᱟᱜ ᱠᱷᱟᱱ ᱫᱚᱥᱨᱟ ᱵᱷᱤᱰᱤᱭᱳ ᱵᱮᱱᱟᱣᱟᱹᱧ, ᱟᱨ ᱮᱰᱤᱴ ᱠᱟᱛᱮ ᱚᱸᱰᱮ ᱟᱹᱛᱩ ᱨᱮᱭᱟᱜ ᱧᱩᱛᱩᱢ ᱮᱢ ᱠᱟᱛᱮ ᱫᱚᱥᱨᱟ ᱯᱳᱥᱴ ᱠᱟᱜ ᱛᱟᱵᱚᱱ ᱯᱮ᱾ ᱡᱩᱫᱤ ᱮᱯᱨᱩᱵᱷᱟᱞᱚᱜ ᱠᱟᱱ ᱠᱷᱟᱱ ᱵᱩᱜᱤ ᱠᱟᱛᱷᱟ, ᱟᱨ ᱵᱟᱝᱠᱷᱟᱱ ᱚᱱᱠᱟᱱ ᱯᱨᱚᱥᱮᱥ ᱛᱮ ᱵᱟᱝ ᱜᱟᱱᱚᱜ ᱠᱟᱱ ᱠᱷᱟᱱ ᱴᱳᱴᱟᱞ ᱢᱮᱯ ᱴᱟᱜ ᱜᱮ ᱡᱟᱦᱟᱸᱭ ᱞᱚᱜᱤᱱ ᱠᱟᱛᱮ ᱠᱨᱤᱭᱮᱴ ᱞᱮᱱᱟ, ᱚᱸᱰᱮ ᱠᱷᱚᱱᱟᱜ ᱰᱤᱞᱤᱴ ᱠᱟᱛᱮ ᱫᱚᱥᱨᱟ ᱟᱨ ᱢᱤᱫ ᱫᱷᱟᱣ ᱧᱩᱛᱩᱢ ᱟᱛᱮ ᱵᱮᱱᱟᱣ ᱫᱟᱲᱮᱭᱟᱜᱼᱟ ᱵᱚᱱ᱾ ᱢᱟ ᱮᱱᱠᱷᱟᱱ ᱪᱮᱫ ᱤᱧ ᱢᱮᱱᱟ, ᱵᱷᱟᱥᱟ ᱛᱮ ᱥᱮ ᱞᱟᱹᱭ ᱛᱮ ᱫᱚ ᱵᱟᱹᱧ ᱞᱟᱹᱭ ᱪᱟᱵᱟ ᱫᱟᱲᱮᱭᱟᱜ ᱠᱟᱱᱟ᱾ ᱱᱩᱱᱟᱹᱜ ᱡᱳᱨ ᱨᱟᱹᱥᱠᱟᱹ ᱥᱮ ᱱᱩᱱᱟᱹᱜ ᱡᱳᱨ ᱢᱚᱱᱮᱨᱮ ᱢᱤᱫᱴᱟᱝ ᱫᱤᱞ ᱫᱟᱲᱮ ᱵᱟᱹᱲᱛᱤᱜ ᱠᱟᱱᱟ, ᱡᱟᱦᱟᱸ ᱫᱚ ᱟᱹᱰᱤᱜᱟᱱ ᱡᱤᱱᱤᱥ ᱜᱮ ᱛᱮᱦᱮᱧ ᱱᱚᱣᱟ ᱛᱟᱞᱟ ᱠᱷᱚᱱᱟᱜ ᱵᱟᱰᱟᱭᱚᱜ ᱠᱟᱱᱟ ᱡᱮ ᱟᱵᱚ ᱚᱠᱟ ᱞᱮᱠᱟ ᱵᱷᱟᱨᱚᱛ ᱫᱤᱥᱚᱢ ᱨᱮ ᱟᱵᱚᱣᱟᱜ ᱚᱵᱚᱥᱛᱷᱟᱱ ᱚᱠᱟ ᱞᱮᱠᱟ ᱥᱮ ᱟᱵᱚ ᱚᱠᱟ ᱚᱠᱟ ᱠᱚᱨᱮ ᱵᱚᱱ ᱯᱟᱥᱱᱟᱣ ᱟᱠᱟᱱᱟ, ᱡᱟᱦᱟᱸ ᱫᱚ ᱵᱟᱵᱚᱱ ᱧᱮᱞ ᱧᱟᱢᱮᱫ ᱛᱟᱦᱮᱸᱫ᱾ ᱛᱮᱦᱮᱧ ᱱᱚᱣᱟ ᱴᱮᱠᱱᱳᱞᱚᱡᱤ ᱡᱩᱜᱽ ᱨᱮ ᱟᱵᱚ ᱚᱱᱟ ᱵᱚᱱ ᱧᱮᱞ ᱫᱟᱲᱮᱭᱟᱜ ᱠᱟᱱᱟ, ᱵᱟᱰᱟᱭ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱵᱚᱱ᱾ ᱡᱟᱦᱟᱸ ᱛᱤᱥᱚᱜ ᱡᱟᱦᱟᱸ ᱨᱮᱜᱮ ᱥᱮᱱᱚᱜ ᱟᱵᱚᱱ, ᱠᱚᱢ ᱥᱮ ᱠᱚᱢ ᱟᱵᱚᱨᱮᱱ ᱦᱚᱲ ᱢᱮᱱᱟᱜ ᱠᱚᱣᱟ, ᱱᱚᱣᱟ ᱫᱤᱞ ᱫᱟᱲᱮ ᱵᱚᱱ ᱫᱚᱦᱚ ᱫᱟᱲᱮᱭᱟᱜᱼᱟ ᱥᱮ ᱜᱚᱲᱚ ᱥᱚᱯᱚᱦᱚᱫ ᱵᱚᱱ ᱧᱟᱢ ᱫᱟᱲᱮᱭᱟᱜᱼᱟ ᱱᱚᱣᱟ ᱠᱚ ᱛᱟᱞᱟᱛᱮ᱾ ᱚᱱᱟᱜᱮ ᱢᱟ ᱮᱱᱠᱷᱟᱱ ᱥᱟᱱᱟᱢ ᱠᱚ ᱱᱟᱯᱟᱭ ᱨᱮ ᱛᱟᱦᱮᱱ ᱛᱟᱵᱚᱱ ᱯᱮ᱾ ᱟᱨ ᱵᱩᱜᱤ ᱵᱟᱹᱲᱤᱡ ᱡᱟᱦᱟᱱᱟᱜ ᱯᱮ ᱩᱭᱦᱟᱹᱨ ᱛᱟᱵᱚᱱ ᱠᱷᱟᱱ ᱠᱚᱢᱮᱱᱴ ᱛᱟᱞᱟ ᱛᱮᱯᱮ ᱵᱟᱰᱟᱭ ᱦᱚᱪᱚᱧᱟ᱾ ᱡᱟᱦᱟᱱᱟᱜ ᱞᱟᱹᱭ ᱨᱮᱭᱟᱜ ᱛᱟᱦᱮᱱ ᱠᱷᱟᱱ ᱠᱚᱢᱮᱱᱴ ᱛᱟᱞᱟ ᱛᱮᱯᱮ ᱵᱟᱰᱟᱭ ᱦᱚᱪᱚᱧ ᱛᱟᱵᱚᱱᱟ᱾ ᱟᱨ ᱡᱩᱫᱤ ᱱᱚᱝᱠᱟᱱᱟᱜ ᱡᱟᱦᱟᱱᱟᱜ ᱟᱨᱦᱚᱸ ᱟᱵᱚᱣᱟᱜ ᱥᱟᱶᱛᱟ ᱞᱟᱹᱜᱤᱫ ᱡᱟᱦᱟᱸᱭ ᱤᱱᱳᱵᱷᱮᱴᱤᱵᱷ ᱯᱮ ᱪᱤᱱᱛᱟᱹᱭᱮᱫ ᱠᱷᱟᱱ, ᱡᱩᱫᱤ ᱤᱧ ᱟᱛᱮ ᱠᱟᱹᱢᱤ ᱨᱮᱱᱟᱜ ᱵᱚᱱ ᱩᱭᱦᱟᱹᱨ ᱠᱷᱟᱱ, ᱛᱟᱦᱚᱞᱮ ᱠᱚᱢᱮᱱᱴ ᱛᱟᱞᱟ ᱛᱮᱦᱚᱸ ᱯᱮ ᱚᱞ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱨᱮ ᱛᱟᱦᱮᱱ ᱛᱟᱵᱚᱱ ᱯᱮ, ᱵᱩᱜᱤ ᱨᱮ ᱛᱟᱦᱮᱱ ᱛᱟᱵᱚᱱ ᱯᱮ᱾ ᱡᱚᱦᱟᱨ᱾